ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱢᱟᱭᱱᱟ ᱢᱟᱨᱰᱤ᱾ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱨᱮᱱᱟᱜ ᱰᱟᱦᱟᱨᱰᱤᱦᱤ ᱰᱟᱸᱰᱵᱩᱥ ᱨᱮ ᱢᱮᱱᱟᱜ ᱯᱚᱱᱰᱤᱛ ᱨᱚᱜᱷᱩᱱᱟᱛᱷ ᱢᱩᱨᱢᱩᱣᱟᱜ ᱵᱩᱠᱟᱹ ᱛᱚᱯᱟ ᱴᱷᱟᱶ ᱠᱷᱚᱱ ᱚᱞᱪᱤᱠᱤ ᱯᱟᱹᱨᱥᱤ ᱥᱟᱜᱟᱲ ᱜᱟᱹᱰᱤ ᱞᱟᱲᱟᱣᱮᱱᱟ ᱟᱨ ᱯᱩᱭᱞᱩ ᱞᱮᱠᱟᱛᱮ ᱧᱮᱞ ᱧᱟᱢ ᱞᱮᱱᱟ ᱜᱩᱨᱩ ᱜᱚᱢᱠᱮᱭᱟᱜ ᱢᱩᱴᱷᱟᱹᱱ ᱨᱮ ᱵᱚᱸᱜᱟ ᱵᱩᱨᱩ᱾ ᱤᱱᱟᱹ ᱛᱟᱭᱚᱢ ᱚᱠᱟ ᱥᱤᱧ ᱫᱟᱨᱮ ᱵᱩᱴᱟᱹ ᱨᱮ ᱡᱤᱭᱚᱱ ᱪᱟᱞᱟᱣ ᱞᱮᱱ ᱛᱟᱭᱟ, ᱚᱱᱟ ᱥᱤᱧ ᱫᱟᱨᱮ ᱵᱩᱴᱟᱹ ᱨᱮᱦᱚᱸ ᱵᱚᱸᱜᱟ ᱵᱩᱨᱩ ᱦᱩᱭᱮᱱᱟ᱾ ᱚᱱᱟ ᱯᱚᱨᱮ ᱠᱟᱹᱯᱤ ᱵᱩᱨᱩ ᱨᱮ ᱵᱤᱫᱩ ᱪᱟᱸᱫᱟᱱ ᱴᱷᱟᱶ ᱨᱮ ᱵᱚᱸᱜᱟ ᱵᱩᱨᱩᱭᱮᱱᱟ᱾ ᱚᱱᱟ ᱯᱚᱨᱮ ᱜᱩᱨᱩ ᱵᱟᱵᱟ ᱟᱨ ᱜᱩᱨᱩ ᱟᱭᱳ ᱚᱠᱟ ᱨᱮᱠᱚ ᱫᱚᱦᱚᱱ ᱞᱮᱫ ᱠᱤᱱᱟ, ᱚᱱᱟ ᱴᱷᱟᱶ ᱨᱮᱦᱚᱸ ᱵᱚᱸᱜᱟ ᱵᱩᱨᱩᱭᱮᱱ ᱛᱟᱭᱚᱢ ᱠᱩᱞᱦᱤ ᱢᱩᱪᱟᱹᱫ ᱜᱩᱨᱩ ᱜᱚᱢᱠᱮ ᱢᱩᱴᱷᱟᱹᱱ ᱨᱮ ᱵᱟᱦᱟ ᱢᱟᱞᱟ ᱟᱨᱟᱣ ᱧᱮᱞ ᱧᱟᱢ ᱞᱮᱱᱟ᱾ ᱰᱟᱦᱟᱨᱰᱤᱦᱤ ᱠᱷᱚᱱ ᱨᱟᱹᱥᱠᱟᱹ ᱜᱮ ᱮᱱᱮᱡ ᱥᱮᱨᱮᱧ ᱟᱛᱮ ᱯᱟᱹᱨᱥᱤ ᱥᱟᱜᱟᱲ ᱜᱟᱹᱰᱤ ᱠᱚ ᱵᱤᱫᱟᱹᱭ ᱠᱮᱜᱼᱟ᱾ ᱱᱚᱣᱟ ᱥᱟᱜᱟᱲ ᱜᱟᱹᱰᱤ ᱫᱚ ᱢᱚᱭᱩᱨᱵᱷᱚᱸᱡᱽ ᱨᱮᱱᱟᱜ 26ᱴᱤ ᱵᱞᱚᱠ ᱨᱮ ᱢᱮᱱᱟᱜ ᱡᱷᱚᱛᱚ ᱟᱹᱫᱤᱵᱟᱹᱥᱤ ᱴᱚᱞᱟ ᱨᱮ ᱥᱮᱱᱚᱜᱼᱟᱭ ᱟᱨ ᱯᱟᱹᱨᱥᱤ ᱤᱫᱤ ᱠᱟᱛᱮ ᱟᱹᱛᱩ ᱟᱹᱛᱩ ᱜᱟᱞᱚᱪ ᱮ ᱫᱚᱦᱚᱭᱟ᱾ ᱱᱚᱣᱟ ᱯᱟᱹᱨᱥᱤ ᱥᱟᱜᱟᱲ ᱜᱟᱹᱰᱤ ᱫᱚ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱦᱚᱛᱮᱛᱮ ᱥᱟᱯᱲᱟᱣ ᱟᱠᱟᱱᱟ ᱟᱨ ᱱᱚᱣᱟ ᱨᱤᱱᱤᱡ ᱯᱟᱨᱥᱮᱛ ᱫᱚ ᱜᱩᱨᱩ ᱜᱚᱢᱠᱮ ᱢᱟᱨᱟᱝ ᱜᱚᱲᱚᱢ ᱠᱚᱲᱟ ᱪᱩᱱᱭᱟᱱ ᱨᱚᱜᱷᱩ ᱢᱩᱨᱢᱩ ᱟᱨ ᱥᱩᱛᱨᱮᱛ ᱠᱷᱮᱞᱟᱨᱟᱢ ᱦᱟᱸᱥᱫᱟ ᱛᱤᱠᱤᱱᱟᱜ ᱠᱩᱨᱩᱢᱩᱴᱩ ᱛᱮ ᱥᱟᱜᱟᱲ ᱜᱟᱹᱰᱤ ᱫᱚ ᱫᱤᱥᱚᱢ ᱨᱮ 90 ᱫᱤᱱ ᱞᱟᱹᱜᱤᱫ ᱚᱰᱚᱠ ᱟᱠᱟᱱᱟ᱾ ᱛᱟᱦᱮᱸ ᱚᱱᱠᱟ ᱜᱮ ᱱᱤᱛᱚᱜ ᱤᱧ ᱥᱟᱞᱟᱜ ᱛᱮ ᱢᱮᱱᱟᱜ ᱠᱤᱱᱟ ᱪᱩᱱᱭᱟᱱ ᱨᱟᱹᱜᱷᱩ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ? ᱟᱹᱞᱤᱧ ᱢᱟ ᱪᱩᱱᱭᱟᱱ ᱨᱟᱹᱜᱷᱩ ᱢᱩᱨᱢᱩ, ᱜᱩᱨᱩ ᱜᱚᱢᱠᱮ ᱢᱟᱨᱟᱝ ᱜᱚᱲᱚᱢ ᱠᱚᱲᱟ᱾ ᱛᱮᱦᱮᱧ ᱡᱟᱦᱟᱸ ᱞᱮᱠᱟ ᱜᱚᱢᱠᱮ ᱯᱟᱹᱨᱥᱤ ᱥᱟᱜᱟᱲ ᱜᱟᱹᱰᱤ ᱱᱟᱦᱟᱜ ᱩᱰᱩᱠ ᱮᱱᱟ, ᱱᱚᱣᱟ ᱨᱮᱱᱟᱜ ᱡᱚᱥ ᱟᱨ ᱱᱚᱣᱟ ᱨᱮᱱᱟᱜ ᱩᱭᱦᱟᱹᱨ ᱪᱤᱠᱟᱹᱛᱮ ᱪᱮᱫ ᱦᱮᱡ ᱟᱠᱟᱱᱟ ᱱᱚᱣᱟ ᱫᱚ? ᱱᱚᱣᱟ ᱨᱮᱱᱟᱜ ᱡᱚᱥ ᱟᱨ ᱩᱭᱦᱟᱹᱨ ᱫᱚ, ᱱᱚᱣᱟ ᱫᱚ ᱥᱚᱨᱠᱟᱨᱟᱜ ᱠᱟᱹᱢᱤ ᱠᱟᱱᱟ᱾ ᱮᱱ ᱨᱮᱦᱚᱸ ᱟᱵᱚ ᱥᱟᱱᱛᱟᱲ ᱛᱟᱞᱟᱨᱮ ᱡᱟᱦᱟᱸᱭ ᱡᱮ ᱧᱩᱢᱟᱱ ᱦᱚᱲ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱫᱤᱥᱟᱹᱭ ᱛᱮ ᱟᱵᱚ ᱪᱟᱞ ᱟᱠᱟᱫ ᱵᱚᱱᱟ, ᱚᱱᱟ ᱫᱤᱥᱟᱹ ᱪᱟᱞᱟᱜ ᱵᱟᱵᱚᱱ ᱦᱟᱛᱟᱣ ᱟᱠᱟᱫᱟ᱾ ᱚᱱᱟ ᱤᱫᱤ ᱛᱮ ᱟᱵᱚ ᱵᱟᱵᱚᱱ ᱵᱟᱰᱟᱭ ᱟᱠᱟᱫᱼᱟ᱾ ᱚᱱᱟ ᱵᱟᱰᱟᱭ ᱦᱚᱪᱚ ᱞᱟᱹᱜᱤᱫ ᱛᱮ ᱛᱮᱦᱮᱧᱟᱜ ᱫᱤᱱ ᱨᱮ ᱱᱚᱜᱼᱚᱭ ᱱᱤᱛᱚᱜᱟᱜ ᱥᱚᱢᱚᱭ ᱨᱮ ᱜᱩᱨᱩ ᱜᱚᱢᱠᱮ ᱛᱤᱠᱤᱱᱟᱜ ᱱᱚᱣᱟ ᱥᱟᱶᱛᱟ ᱥᱮᱪᱮᱫ ᱞᱟᱠᱪᱟᱨ ᱥᱮᱢᱞᱮᱫ ᱫᱟᱜ ᱦᱮᱰ ᱚᱯᱷᱤᱥ ᱠᱟᱱᱟ᱾ ᱱᱚᱰᱮ ᱠᱷᱚᱱ ᱜᱮ ᱟᱹᱠᱤᱱ ᱫᱚ ᱥᱟᱶᱛᱟ ᱥᱮᱪᱮᱫ ᱞᱟᱠᱪᱟᱨ ᱨᱮᱱᱟᱝ ᱛᱮᱛᱮᱫ ᱛᱮᱫ, ᱮᱱᱛᱮᱫ ᱢᱟᱱᱮ ᱨᱟᱭ ᱨᱤᱛ ᱟᱹᱨᱤᱪᱟᱹᱞᱤ ᱦᱩᱭᱩᱜ ᱟᱨ ᱵᱟᱝ ᱥᱤᱠᱷᱱᱟᱹᱛᱚᱜ ᱞᱟᱹᱜᱤᱫ, ᱚᱱᱟ ᱟᱹᱠᱤᱱ ᱠᱤᱱ ᱵᱮᱱᱟᱣ ᱞᱮᱜᱼᱟ᱾ ᱟᱨ ᱱᱚᱣᱟ ᱠᱚ ᱪᱮᱫ ᱞᱮᱠᱟᱛᱮ ᱢᱟᱲᱟᱝ ᱥᱮᱫ ᱞᱟᱦᱟᱜᱼᱟ, ᱚᱱᱟ ᱨᱮᱱᱟᱜ ᱠᱩᱠᱢᱩ ᱟᱨᱦᱚᱸ ᱵᱟᱹᱲᱛᱤ ᱵᱮᱥ ᱦᱩᱭᱩᱜ ᱢᱟ ᱢᱮᱱᱛᱮ ᱟᱞᱮ 100 ᱥᱮᱨᱢᱟ, ᱢᱟᱱᱮ ᱚᱞᱪᱤᱠᱤ ᱫᱚ 1925 ᱨᱮ ᱤᱱᱵᱷᱮᱱᱴ ᱞᱮᱱᱟ᱾ ᱮᱱᱠᱷᱟᱱ 2025 ᱢᱟᱲᱟᱝ ᱨᱮ ᱟᱵᱚ ᱠᱚᱣᱟᱜ ᱢᱟᱱᱮ ᱫᱤᱥᱟᱹ ᱨᱮ ᱪᱮ ᱵᱟᱝ ᱢᱮᱫ ᱨᱮ, ᱩᱭᱦᱟᱹᱨ ᱨᱮ ᱡᱚ ᱯᱟᱠᱚᱲ ᱠᱚᱜ ᱢᱟ ᱢᱮᱱᱛᱮ ᱞᱤᱧ ᱟᱥᱟᱜ ᱠᱟᱱᱟ᱾ ᱟᱫᱚ ᱜᱚᱢᱠᱮ, ᱱᱚᱰᱮ ᱠᱩᱞᱤ ᱥᱟᱱᱟᱧᱟ ᱜᱚᱢᱠᱮ, ᱡᱟᱦᱟᱸ ᱞᱮᱠᱟ ᱢᱟᱱᱮ 22 ᱰᱤᱥᱮᱢᱵᱚᱨ 2003 ᱨᱮ ᱱᱚᱣᱟ ᱵᱷᱟᱨᱚᱛ ᱥᱚᱨᱠᱟᱨ ᱡᱟᱦᱟᱸ ᱫᱚ ᱱᱟᱦᱟᱜ ᱚᱥᱴᱚᱢ ᱚᱱᱩᱪᱷᱮᱫ ᱨᱮ ᱥᱮᱞᱮᱫ ᱠᱮᱜᱼᱟ ᱱᱚᱣᱟ ᱨᱮᱱᱟᱜ ᱵᱷᱟᱥᱟ᱾ ᱦᱳᱭ᱾ ᱛᱚ ᱪᱮᱫᱟᱜ ᱱᱟᱦᱟᱜ ᱱᱤᱛᱚᱜ ᱠᱟᱱ ᱵᱮᱲᱟ ᱨᱮ ᱟᱨᱦᱚᱸ ᱟᱹᱫᱤᱵᱟᱹᱥᱤ ᱠᱚ ᱴᱷᱮᱱ ᱢᱟ ᱥᱮᱴᱮᱨ ᱟᱠᱟᱱᱟ, ᱟᱨᱦᱚᱸ ᱯᱟᱹᱨᱥᱤ ᱥᱟᱜᱟᱲ ᱜᱟᱹᱰᱤ ᱫᱚ ᱩᱰᱩᱠ ᱮᱱᱟ ᱪᱮᱫ? ᱦᱮᱸ, ᱥᱟᱵᱷᱟᱵᱤᱠ, ᱱᱚᱣᱟ ᱴᱷᱤᱠ ᱵᱤᱱ ᱢᱮᱱᱮᱜᱼᱟ᱾ ᱱᱚᱣᱟ ᱵᱷᱟᱨᱚᱛ ᱫᱚ ᱥᱚᱨᱠᱟᱨ ᱜᱮ ᱟᱵᱚ 8 ᱥᱤᱰᱩᱞ ᱤᱱᱠᱞᱩᱰ ᱠᱮᱜᱼᱟᱭ ᱵᱤᱯᱷᱳᱨ 22 ᱤᱭᱟᱨᱥ ᱢᱟᱲᱟᱝ ᱨᱮ᱾ ᱟᱨ ᱱᱚᱣᱟ ᱨᱮᱱᱟᱜ ᱵᱤᱫᱷᱤ ᱢᱮᱱᱟᱜ ᱜᱮᱭᱟ, ᱢᱟᱱᱮ ᱡᱩᱫᱤ ᱟᱵᱚ ᱱᱚᱣᱟ ᱞᱮᱝᱜᱩᱭᱮᱡᱽ ᱵᱚᱱ ᱦᱟᱨᱟ ᱨᱟᱠᱟᱵᱟ, ᱮᱸᱰᱮᱠᱷᱟᱱ ᱱᱚᱣᱟ ᱫᱚ ᱥᱤᱞ ᱜᱮ ᱧᱮᱞᱟᱭ᱾ ᱟᱨ ᱥᱤᱞ ᱨᱮᱱ ᱡᱟᱦᱟᱸᱭ ᱱᱟᱦᱟᱜ ᱠᱚ ᱢᱮᱢᱵᱟᱨ ᱢᱮᱱᱟᱜ ᱠᱚᱣᱟ, ᱥᱟᱶᱛᱮ ᱱᱚᱣᱟ ᱨᱮᱜᱮ ᱟᱵᱚ ᱠᱚᱨᱮᱱ ᱜᱟᱹᱠᱷᱩᱲ, ᱢᱟᱦᱟᱱ ᱜᱟᱹᱠᱷᱩᱲ ᱢᱮᱱᱟᱜ ᱟᱠᱟᱫ ᱠᱤᱱᱟ, ᱩᱱᱠᱤᱱ ᱦᱟᱸᱜ ᱠᱤᱱ ᱵᱟᱲᱟᱭ ᱦᱚᱪᱚ ᱵᱚᱱᱟ, ᱢᱚᱫᱚᱱ ᱢᱳᱦᱚᱱ ᱜᱚᱢᱠᱮ ᱛᱟᱹᱠᱤᱱ᱾ ᱟᱫᱚ ᱡᱮ ᱱᱚᱣᱟ ᱫᱚ ᱞᱤᱴᱟᱨᱮᱥᱤ ᱮᱠᱟᱨ ᱛᱮᱫᱚ ᱵᱟᱝᱟ, ᱱᱤᱛᱚᱜᱟᱜ ᱥᱚᱢᱚᱭ ᱫᱚ ᱥᱚᱨᱠᱟᱨ ᱫᱚ ᱦᱟᱛᱟᱣ ᱴᱷᱤᱠ ᱟᱠᱟᱫᱼᱟᱭ ᱦᱟᱭᱟᱨ ᱞᱮᱵᱮᱞ ᱛᱮ ᱮᱡᱩᱠᱮᱥᱚᱱ ᱵᱟᱲᱦᱟᱣ ᱞᱟᱹᱜᱤᱫ ᱛᱮ᱾ ᱮᱱᱠᱷᱟᱱ ᱟᱵᱚ ᱠᱚᱣᱟᱜ ᱚᱱᱟ ᱢᱟᱱᱮ ᱥᱚᱨᱠᱟᱨ ᱴᱷᱮᱱ ᱪᱮᱫ ᱞᱮᱠᱟᱛᱮ ᱵᱟᱛᱟᱣ ᱦᱚᱪᱚ ᱨᱮᱱᱟᱜ ᱦᱚᱨ ᱵᱟᱵᱚᱱ ᱧᱟᱢ ᱫᱟᱲᱮᱭᱟᱜ ᱠᱟᱱᱟ᱾ ᱟᱨ ᱱᱚᱣᱟ ᱦᱚᱨ ᱫᱚ ᱢᱤᱫᱴᱤᱡ ᱠᱟᱱᱟ ᱡᱮ ᱢᱤᱫᱴᱤᱡ ᱱᱚᱝᱠᱟᱱᱟᱜ ᱚᱨᱜᱟᱱᱟᱭᱡᱮᱥᱚᱱ ᱟᱥᱮᱠᱟ, ᱟᱨ ᱡᱮᱢᱚᱱ ᱟᱹᱞᱤᱧ ᱡᱮᱦᱮᱛᱩ ᱜᱨᱮᱱᱰᱥᱚᱱ ᱦᱤᱥᱟᱹᱵ ᱛᱮ ᱵᱟᱫᱽᱫᱷᱚᱭᱮᱱᱟᱞᱤᱧ 200 ᱥᱮᱨᱢᱟ ᱨᱮ ᱜᱩᱨᱩ ᱜᱚᱢᱠᱮ ᱡᱟᱦᱟᱸᱭ ᱚᱞᱪᱤᱠᱤ ᱤᱱᱵᱷᱮᱱᱴ ᱞᱮᱫᱟᱭ, 100 ᱥᱮᱨᱢᱟ ᱢᱟᱲᱟᱝ ᱨᱮ ᱪᱮᱫᱟᱜ ᱟᱵᱚ ᱵᱟᱵᱚᱱ ᱪᱮᱛᱱᱟᱜᱼᱟ? ᱚᱱᱟ ᱪᱮᱛᱱᱟᱜ ᱠᱷᱟᱹᱛᱤᱨ ᱛᱮ ᱯᱟᱹᱨᱥᱤ ᱥᱟᱜᱟᱲ ᱫᱚᱵᱚᱱ ᱡᱟᱱᱟᱢ ᱱᱚᱣᱟ ᱯᱟᱹᱨᱥᱤ ᱥᱟᱜᱟᱲ ᱜᱟᱹᱰᱤ ᱚᱠᱟ ᱚᱠᱟ ᱠᱚᱨᱮ ᱫᱚ? ᱱᱚᱣᱟ ᱫᱚ ᱥᱤᱢᱟᱹ ᱫᱚ ᱠᱷᱚᱱ ᱫᱚ ᱵᱟᱦᱨᱮ ᱜᱮᱭᱟ, ᱢᱮᱱᱫᱚ ᱱᱤᱛᱚᱜ ᱫᱚ ᱢᱚᱭᱩᱨᱵᱷᱚᱸᱡᱽ ᱦᱚᱱᱚᱛ ᱠᱷᱚᱱ ᱩᱲᱤᱥᱥᱟ ᱯᱚᱱᱚᱛ, ᱚᱱᱠᱟᱛᱮ ᱟᱨᱦᱚᱸ ᱥᱟᱨᱟᱣᱩᱱᱰᱤᱝ ᱡᱟᱦᱟᱸ ᱛᱤᱱᱟᱹᱜ ᱜᱮ ᱯᱚᱱᱚᱛ ᱢᱮᱱᱟᱜ ᱠᱚᱣᱟ ᱥᱟᱱᱛᱟᱲ ᱵᱮᱞᱴ ᱮᱨᱤᱭᱟ, ᱚᱱᱟᱭ ᱠᱚᱵᱷᱟᱨᱟ᱾ ᱚᱱᱟ ᱮᱠᱞᱟ ᱫᱚ ᱵᱟᱝᱟ, ᱟᱨᱦᱚᱸ ᱟᱹᱫᱤᱢ ᱢᱮᱱᱟᱜ ᱟᱠᱟᱫ ᱠᱚᱣᱟ, ᱩᱱᱠᱩᱣᱟᱜ ᱱᱚᱞᱮᱡᱽ ᱨᱮ ᱦᱤᱡᱩᱜ ᱵᱟᱝᱟ, ᱱᱚᱣᱟ ᱪᱤᱠᱤ ᱨᱮᱦᱚᱸ ᱟᱞᱮᱭᱟᱜ ᱞᱟᱡ ᱵᱷᱟᱛᱟᱣ ᱫᱟᱲᱮᱭᱟᱜᱼᱟ᱾ ᱚᱱᱠᱟ ᱢᱟ ᱥᱤᱰᱩᱞ ᱠᱟᱱ ᱜᱮᱭᱟ, ᱡᱮᱱᱟᱨᱮᱞ ᱠᱚᱦᱚᱸ ᱱᱚᱣᱟ ᱨᱮᱱᱟᱜ ᱤᱱᱴᱟᱨᱮᱥᱴ ᱠᱚ ᱦᱟᱛᱟᱣᱟ᱾ ᱱᱚᱣᱟ ᱫᱚᱵᱚᱱ ᱵᱷᱟᱹᱵᱤᱭᱟ ᱵᱷᱟᱨᱚᱛ ᱫᱤᱥᱚᱢ ᱨᱮᱱᱟᱝ ᱥᱤᱰᱩᱞ ᱢᱟᱱᱮ ᱡᱚᱛᱚ ᱦᱚᱲ ᱠᱚᱣᱟᱜ ᱠᱟᱱᱟ, ᱚᱱᱟ ᱢᱟᱲᱟᱝ ᱪᱮᱫᱟᱜ ᱟᱵᱚ ᱵᱚᱱ ᱟᱯᱱᱟᱨᱟ? ᱟᱨ ᱱᱚᱣᱟ ᱫᱚ ᱱᱤᱛᱚᱜ ᱫᱚ ᱩᱱᱟᱹᱜ ᱵᱨᱚᱰ ᱪᱟᱵᱟᱭᱮᱱᱟ ᱡᱮ ᱜᱞᱳᱵᱟᱞᱟᱭᱤᱡᱽ ᱟᱠᱟᱱᱟ, ᱡᱚᱛᱚ ᱠᱟᱱᱴᱨᱤ ᱨᱮ ᱱᱚᱣᱟ ᱞᱮᱝᱜᱩᱭᱮᱡᱽ ᱛᱮᱠᱚ ᱪᱮᱫᱚᱜ ᱠᱟᱱᱟ ᱟᱨ ᱩᱱᱠᱩᱣᱟᱜ ᱫᱤᱥᱟᱹ ᱱᱮᱛᱟᱨ ᱟᱠᱚᱣᱟᱜ ᱚᱲᱟᱜ ᱫᱩᱣᱟᱹᱨ ᱦᱚᱸᱠᱚ ᱥᱟᱵ ᱠᱮᱴᱮᱡ ᱫᱟᱲᱮᱭᱟᱜ ᱠᱟᱱᱟ᱾ ᱟᱫᱚ ᱟᱵᱚ ᱛᱟᱞᱟᱨᱮ ᱤᱧ ᱜᱤᱧ ᱢᱟᱱᱮ ᱦᱚᱦᱚ ᱟᱹᱠᱤᱱᱟᱹᱧ ᱡᱮ ᱢᱚᱫᱚᱱ ᱢᱳᱦᱚᱱ ᱜᱚᱢᱠᱮ, ᱟᱹᱵᱤᱱ ᱠᱤᱪᱷᱤ ᱱᱚᱣᱟ ᱨᱮᱱᱟᱜ ᱦᱤᱸᱥ ᱵᱤᱱ ᱮᱢ ᱠᱷᱟᱱ ᱵᱮᱴᱟᱨᱚᱜᱼᱟ ᱢᱮᱱᱛᱮ ᱞᱤᱧ ᱟᱥᱟᱜᱼᱟ᱾ ᱮᱠᱟᱞ ᱮᱠᱟᱞ, ᱱᱚᱰᱮ ᱟᱨᱦᱚᱸ ᱚᱱᱠᱟ ᱜᱮ ᱟᱨᱦᱚᱸ ᱱᱚᱰᱮ ᱢᱚᱫᱚᱱ ᱢᱳᱦᱚᱱ ᱜᱚᱢᱠᱮ ᱛᱟᱹᱠᱤᱱ ᱢᱮᱱᱟᱜ ᱠᱤᱱᱟ᱾ ᱦᱮᱸ ᱜᱚᱢᱠᱮ, ᱢᱟ᱾ ᱟᱹᱵᱤᱱᱟᱜ ᱩᱯᱨᱩᱢ ᱜᱮ ᱠᱟᱹᱴᱤᱡ ᱠᱮᱢᱮᱨᱟ ᱨᱮ ᱠᱟᱹᱴᱤᱡ ᱞᱟᱹᱭ ᱤᱧ ᱫᱚ ᱢᱚᱫᱚᱱ ᱢᱳᱦᱚᱱ ᱥᱚᱨᱮᱱ, ᱢᱟᱨᱮ ᱠᱚᱱᱵᱷᱮᱱᱚᱨ, ᱥᱟᱱᱛᱟᱲᱤ ᱮᱰᱵᱷᱟᱭᱡᱟᱨᱤ ᱵᱳᱨᱰ, ᱥᱟᱦᱤᱛᱭᱚ ᱮᱠᱟᱰᱮᱢᱤ, ᱱᱟᱣᱟ ᱫᱤᱞᱞᱤ, ᱟᱨ ᱱᱤᱛᱤᱡ ᱡᱚᱜᱚ ᱯᱟᱨᱥᱮᱛ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱡᱷᱟᱲᱜᱨᱟᱢ, ᱯᱚᱪᱷᱤᱢ ᱵᱟᱝᱞᱟ᱾ ᱪᱮᱫ ᱵᱤᱱ ᱞᱟᱹᱭᱟ, ᱛᱮᱦᱮᱧ ᱡᱟᱦᱟᱸ ᱞᱮᱠᱟ ᱯᱟᱹᱨᱥᱤ ᱥᱟᱜᱟᱲ ᱜᱟᱹᱰᱤ ᱱᱚᱣᱟ ᱵᱟᱫᱽᱫᱷᱚᱭᱮᱱᱟ ᱩᱰᱩᱠᱚᱜ, ᱰᱟᱦᱟᱨᱰᱤ ᱰᱟᱸᱰᱵᱚᱥ ᱡᱟᱦᱟᱸ ᱫᱚ ᱵᱩᱠᱟᱹ ᱛᱚᱯᱟ ᱴᱷᱟᱶ ᱜᱩᱨᱩ ᱜᱚᱢᱠᱮᱭᱟᱜ ᱚᱲᱟᱜ ᱠᱷᱚᱱᱟᱜ, ᱚᱱᱟ ᱛᱤᱱᱟᱹᱜ ᱴᱷᱤᱠ ᱮᱱᱟ ᱥᱮ ᱛᱤᱱᱟᱹᱜ ᱵᱮᱴᱷᱤᱠ ᱮᱱᱟ? ᱴᱷᱤᱠ ᱫᱚ ᱴᱷᱤᱠ ᱟᱠᱟᱱ ᱜᱮᱭᱟ᱾ ᱪᱤᱠᱟᱹᱛᱮ ᱱᱤᱛ ᱵᱚᱱ ᱧᱮᱞᱟ ᱢᱮᱱᱠᱷᱟᱱ ᱥᱟᱦᱤᱛᱭᱚ ᱮᱠᱟᱰᱮᱢᱤ ᱨᱮ ᱱᱚᱣᱟ ᱥᱮᱞᱮᱫ ᱟᱠᱟᱱᱟ, ᱱᱚᱣᱟ ᱦᱚᱸ ᱥᱟᱹᱨᱤ ᱠᱟᱱ ᱜᱮᱭᱟ 2005 ᱠᱷᱚᱱ᱾ ᱟᱨ ᱱᱚᱣᱟ 8 ᱥᱤᱰᱩᱞ ᱨᱮᱦᱚᱸ ᱱᱚᱣᱟ ᱥᱮᱞᱮᱫ ᱟᱠᱟᱱ ᱜᱮᱭᱟ᱾ ᱮᱱᱟᱝ ᱜᱤᱧ ᱢᱮᱱ ᱠᱮᱜᱼᱟ, 2003 ᱨᱮᱭᱟᱜ ᱰᱤᱥᱮᱢᱵᱚᱨ 22 ᱨᱮ ᱞᱳᱠᱥᱚᱵᱷᱟ ᱨᱮ ᱯᱟᱥ ᱮᱱᱟ, ᱫᱚᱥᱟᱨ ᱦᱤᱞᱳᱜ ᱨᱟᱡᱽᱡᱚ ᱥᱚᱵᱷᱟ ᱨᱮ ᱯᱟᱥ ᱮᱱᱟ, ᱟᱨ 2004 ᱨᱮᱭᱟᱜ ᱡᱟᱱᱩᱣᱟᱨᱤ 7 ᱨᱮ ᱫᱤᱥᱚᱢ ᱜᱚᱢᱠᱮ ᱴᱷᱮᱱ ᱠᱷᱚᱱ ᱱᱚᱣᱟ ᱮᱥᱮᱱᱴ ᱦᱚᱸ ᱧᱟᱢ ᱮᱱᱟ, ᱢᱟᱱᱮ ᱦᱮᱸ ᱥᱟᱹᱨ ᱦᱚᱸ ᱧᱟᱢ ᱮᱱᱟ᱾ ᱢᱟᱱᱮ ᱮᱱ ᱦᱤᱞᱳᱜ ᱠᱷᱚᱱ ᱜᱮ ᱱᱚᱣᱟ ᱫᱚ 8 ᱥᱤᱰᱩᱞ ᱨᱮ ᱱᱚᱣᱟ ᱫᱚ ᱥᱮᱞᱮᱫ ᱟᱠᱟᱱᱟ᱾ ᱢᱮᱱᱠᱷᱟᱱ 8 ᱥᱤᱰᱩᱞ ᱥᱮᱞᱮᱫ ᱛᱟᱭᱚᱢ ᱦᱚᱸ, ᱥᱟᱦᱤᱛᱭᱚ ᱮᱠᱟᱰᱮᱢᱤ ᱨᱮ ᱥᱮᱞᱮᱫ ᱛᱟᱭᱚᱢ ᱦᱚᱸ ᱛᱤᱱᱟᱹᱝ ᱥᱮᱨᱢᱟ ᱱᱤᱛ ᱦᱩᱭᱮᱱᱟ? ᱟᱹᱰᱤ ᱜᱟᱱ ᱥᱮᱨᱢᱟ ᱜᱮ ᱦᱩᱭᱮᱱᱟ, 20 ᱥᱮᱨᱢᱟ ᱜᱟᱱ ᱦᱩᱭᱩᱜ ᱠᱟᱱ ᱜᱮᱭᱟ᱾ 20 ᱥᱮᱨᱢᱟ ᱦᱩᱭᱩᱜ ᱠᱟᱱᱟ᱾ ᱚᱱᱟ ᱠᱟᱛᱮ ᱦᱚᱸ ᱱᱤᱛ ᱡᱟᱦᱟᱸ ᱛᱤᱱᱟᱹᱜ ᱩᱛᱱᱟᱹᱣ ᱨᱮᱭᱟᱜ ᱠᱟᱛᱷᱟ, ᱚᱞᱪᱤᱠᱤ ᱨᱮᱭᱟᱜ ᱩᱛᱱᱟᱹᱣ ᱠᱟᱛᱷᱟ ᱢᱮᱱᱚᱜ, ᱥᱟᱱᱛᱟᱲᱤ ᱥᱟᱶᱦᱮᱫ ᱨᱮᱭᱟᱜ ᱩᱛᱱᱟᱹᱣ ᱠᱟᱛᱷᱟ ᱢᱮᱱᱚᱜ, ᱥᱟᱱᱛᱟᱲᱤ ᱯᱟᱹᱨᱥᱤ ᱨᱮᱭᱟᱜ ᱩᱛᱱᱟᱹᱣ ᱠᱟᱛᱷᱟ ᱢᱮᱱᱚᱜ, ᱟᱨ ᱵᱟᱝ ᱥᱟᱱᱛᱟᱲᱤ ᱯᱟᱹᱨᱥᱤ ᱥᱮᱱ, ᱚᱞᱪᱤᱠᱤ ᱥᱮᱱ ᱦᱚᱲ ᱡᱟᱦᱟᱸ ᱛᱤᱱᱟᱹᱜ ᱞᱟᱣᱮᱨᱚᱜ ᱨᱮᱭᱟᱜ ᱠᱟᱛᱷᱟ, ᱚᱱᱟ ᱛᱮᱫᱚ ᱚᱱᱠᱟ ᱛᱮᱫᱚ ᱵᱟᱝ ᱞᱟᱣᱮᱨ ᱟᱠᱟᱱᱟ ᱠᱚ᱾ ᱡᱟᱦᱟᱸ ᱞᱮᱠᱟᱛᱮ ᱢᱮᱱ ᱜᱟᱱᱚᱜᱼᱟ, ᱚᱞᱪᱤᱠᱤ ᱨᱮᱭᱟᱜ ᱯᱟᱥᱱᱟᱣ ᱵᱟᱝ ᱦᱩᱭ ᱟᱠᱟᱱᱟ, ᱚᱞᱪᱤᱠᱤ ᱨᱮᱭᱟᱜ ᱥᱮᱪᱮᱫ ᱨᱮ ᱞᱟᱦᱟᱱᱛᱤ ᱵᱟᱝ ᱦᱩᱭ ᱟᱠᱟᱱᱟ, ᱚᱞᱪᱤᱠᱤ ᱨᱮᱭᱟᱜ ᱥᱟᱶᱦᱮᱫ ᱨᱮ ᱡᱟᱦᱟᱸ ᱛᱤᱱᱟᱹᱜ ᱯᱚᱛᱚᱵ ᱠᱚ ᱪᱷᱟᱯᱟ ᱨᱮᱭᱟᱜ ᱠᱟᱛᱷᱟ, ᱚᱱᱟ ᱩᱱᱟᱹᱝ ᱡᱟᱹᱥᱛᱤ ᱵᱟᱝ ᱪᱷᱟᱯᱟᱜ ᱠᱟᱱᱟ, ᱚᱱᱟ ᱦᱚᱸ ᱢᱤᱫᱴᱟᱝ ᱢᱟᱨᱟᱝ ᱠᱟᱨᱚᱱ ᱠᱟᱱᱟ, ᱢᱟᱨᱟᱝ ᱮᱫᱮᱛ ᱠᱟᱱᱟ᱾ ᱟᱨ ᱯᱟᱹᱨᱥᱤ ᱟᱵᱚ ᱡᱟᱦᱟᱸ ᱴᱷᱟᱶ ᱨᱮ ᱥᱮᱴᱮᱨᱚᱜ ᱨᱮᱭᱟᱜ ᱠᱟᱛᱷᱟ, ᱚᱱᱟ ᱱᱤᱛ ᱫᱷᱟᱹᱨᱤᱡ ᱦᱚᱸ ᱵᱟᱝ ᱥᱮᱴᱮᱨ ᱟᱠᱟᱱᱟ᱾ ᱚᱱᱟ ᱞᱟᱹᱜᱤᱫ ᱛᱮ ᱢᱤᱫᱴᱟᱝ ᱞᱟᱹᱠᱛᱤ ᱢᱮᱱᱟᱜᱼᱟ ᱱᱚᱝᱠᱟᱱᱟᱜ ᱯᱟᱹᱨᱥᱤ ᱥᱟᱠᱟᱲ ᱨᱮᱭᱟᱜ ᱫᱚ, ᱡᱮ ᱱᱚᱣᱟ ᱢᱤᱫᱴᱟᱝ ᱦᱚᱲ ᱠᱚ ᱢᱩᱫᱽ ᱨᱮ ᱢᱤᱫᱴᱟᱝ ᱟᱠᱚᱣᱟᱜ ᱢᱤᱫᱴᱟᱝ ᱢᱚᱱᱮ ᱨᱮ ᱢᱤᱫᱴᱟᱝ ᱩᱭᱦᱟᱹᱨ ᱥᱤᱨᱡᱟᱹᱜ ᱢᱟ, ᱩᱱᱠᱩ ᱢᱤᱫᱴᱟᱝ ᱱᱚᱣᱟ ᱥᱮᱱ ᱠᱚ ᱢᱤᱫᱴᱟᱝ ᱞᱟᱣᱮᱨᱚᱜ ᱢᱟ, ᱱᱚᱣᱟ ᱢᱤᱫᱴᱟᱝ ᱠᱚ ᱫᱩᱞᱟᱹᱲ ᱢᱟ ᱟᱨ ᱠᱚ ᱪᱮᱫ ᱢᱟ ᱚᱞᱪᱤᱠᱤ ᱟᱨ ᱥᱟᱱᱛᱟᱲᱤ ᱯᱟᱹᱨᱥᱤ ᱥᱟᱶ ᱩᱱᱠᱩ ᱠᱚ ᱡᱚᱲᱟᱜ ᱢᱟ, ᱥᱟᱱᱛᱟᱲᱤ ᱞᱟᱠᱪᱟᱨ ᱥᱟᱶ ᱠᱚ ᱡᱚᱲᱟᱜ ᱢᱟ, ᱥᱟᱱᱛᱟᱲᱤ ᱥᱟᱶᱦᱮᱫ ᱥᱟᱶ ᱠᱚ ᱡᱚᱲᱟᱜ ᱢᱟ, ᱚᱱᱚᱞ ᱞᱮᱠᱟᱛᱮ ᱦᱩᱭᱩᱜ, ᱯᱟᱹᱨᱥᱤ ᱥᱟᱶᱦᱮᱫ ᱨᱮ ᱜᱚᱲᱚ ᱮᱢ ᱞᱮᱠᱟᱛᱮ ᱦᱩᱭᱩᱜ, ᱟᱨ ᱵᱟᱝᱠᱷᱟᱱ ᱯᱟᱯᱟᱲᱦᱟᱣ ᱠᱚ ᱞᱮᱠᱟᱛᱮ ᱦᱩᱭᱩᱜ, ᱡᱷᱚᱛᱚ ᱠᱚᱣᱟᱜ ᱜᱮ ᱱᱚᱣᱟ ᱨᱮ ᱢᱤᱫᱴᱟᱝ ᱡᱚᱲᱟᱣ ᱨᱮᱭᱟᱜ ᱢᱤᱫᱴᱟᱝ ᱞᱟᱹᱠᱛᱤ ᱢᱮᱱᱟᱜᱼᱟ᱾ ᱢᱤᱫᱴᱟᱝ ᱟᱢ ᱱᱟᱜᱚᱨᱤᱠ ᱠᱚ ᱢᱮᱱ ᱞᱮᱠᱷᱟᱱ ᱫᱚ ᱟᱹᱛᱩ ᱴᱚᱞᱟ ᱦᱚᱲ ᱠᱷᱚᱱ ᱥᱟᱱᱛᱟᱲᱤ ᱯᱟᱹᱨᱥᱤ ᱡᱟᱦᱟᱸᱭ ᱨᱚᱲ ᱠᱟᱱᱟ, ᱩᱱᱤ ᱠᱷᱚᱱ ᱮᱦᱚᱵ ᱠᱟᱛᱮ ᱪᱟᱹᱠᱨᱤᱡᱤᱵᱤ, ᱵᱩᱫᱽᱫᱷᱤᱡᱤᱵᱤ, ᱥᱮᱪᱮᱫ ᱟᱱ, ᱞᱟᱯᱷᱟᱝ ᱥᱮᱪᱮᱫ ᱟᱱ ᱦᱚᱲ, ᱪᱟᱹᱠᱨᱤ, ᱡᱷᱚᱛᱚ ᱦᱚᱲ ᱠᱚ ᱱᱚᱣᱟ ᱪᱮᱫ ᱞᱮᱠᱟᱨᱮ ᱱᱚᱣᱟ ᱥᱟᱶ ᱠᱚ ᱡᱚᱲᱟᱜᱼᱟ, ᱚᱱᱠᱟᱱᱟᱜ ᱢᱤᱫᱴᱟᱝ ᱫᱤᱥᱟᱹ ᱩᱫᱩᱜ ᱠᱟᱛᱮ, ᱚᱱᱠᱟᱱᱟᱜ ᱢᱤᱫᱴᱟᱝ ᱠᱟᱹᱢᱤ ᱦᱚᱨᱟ ᱥᱟᱵ ᱠᱟᱛᱮ ᱱᱚᱣᱟ ᱯᱟᱹᱨᱥᱤ ᱥᱟᱜᱟᱲ ᱫᱚ ᱩᱰᱩᱠ ᱟᱠᱟᱱᱟ᱾ ᱥᱟᱨᱦᱟᱣ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ, ᱚᱠᱚᱭ ᱠᱚ ᱨᱤᱞᱟᱹᱢᱟᱞᱟ ᱴᱤᱵᱷᱤ ᱵᱟᱵᱚᱱ ᱥᱟᱵᱥᱠᱨᱟᱭᱤᱵ ᱠᱟᱜᱼᱟ, ᱞᱚᱜᱚᱱ ᱵᱚᱱ ᱥᱟᱵᱥᱠᱨᱟᱭᱤᱵ ᱢᱟ ᱟᱨ ᱞᱟᱭᱤᱠ, ᱥᱮᱭᱟᱨ, ᱠᱚᱢᱮᱱᱴ ᱟᱞᱚᱵᱚᱱ ᱦᱤᱲᱤᱧ ᱢᱟ᱾ ᱢᱩᱪᱟᱹᱫ ᱨᱮ ᱤᱧ ᱜᱮ ᱢᱟᱭᱱᱟ ᱢᱟᱨᱰᱤ, ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾